ᱟᱯᱮ ᱡᱚᱛᱚ ᱠᱚ ᱟᱨᱦᱚᱸ ᱢᱤᱫ ᱫᱷᱟᱣ ᱤᱧᱟᱹᱜ ᱭᱩᱴᱤᱭᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱨ ᱡᱩᱫᱤ ᱟᱯᱮ ᱯᱟᱹᱦᱤᱞᱤ ᱵᱟᱨ ᱱᱚᱣᱟ ᱪᱮᱱᱮᱞ ᱨᱮᱯᱮ ᱧᱮᱞᱤᱧ ᱠᱟᱱᱟ ᱤᱧ, ᱟᱨ ᱡᱟᱦᱟᱸᱭ ᱤᱧᱟᱹᱜ ᱪᱮᱱᱮᱞ ᱨᱮ ᱯᱟᱹᱦᱤᱞᱤ ᱵᱟᱨ ᱯᱮ ᱦᱮᱡ ᱟᱠᱟᱱᱟ, ᱛᱚ ᱡᱚᱛᱚ ᱠᱷᱚᱱ ᱞᱟᱦᱟ ᱨᱮ ᱱᱚᱣᱟ ᱪᱮᱱᱮᱞ ᱞᱟᱛᱟᱨ ᱨᱮ ᱢᱤᱫᱴᱮᱱ ᱨᱮᱰ ᱠᱟᱞᱟᱨ ᱛᱮ, ᱢᱮᱱ ᱠᱮᱭᱟᱢ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ᱾ ᱥᱟᱵᱥᱠᱨᱟᱭᱤᱵ ᱵᱟᱴᱚᱱ ᱡᱚᱴᱮᱫ ᱯᱮ, ᱩᱥᱠᱮ ᱵᱟᱫ ᱛᱩᱨᱟᱹᱱᱛ ᱚᱱᱟ ᱵᱟᱜᱟᱞ ᱨᱮ ᱵᱮᱞ ᱟᱭᱠᱚᱱ ᱦᱤᱡᱩᱜᱼᱟ, ᱵᱮᱞ ᱟᱭᱠᱚᱱ ᱦᱚᱸ ᱯᱨᱮᱥ ᱯᱮ, ᱩᱥᱠᱮ ᱵᱟᱫ ᱛᱩᱨᱟᱹᱱᱛ ᱯᱮᱭᱟ ᱱᱳᱴᱤᱯᱷᱤᱠᱮᱥᱚᱱ ᱯᱮ ᱧᱮᱞᱟ᱾ ᱡᱚᱛᱚ ᱠᱷᱚᱱ ᱞᱟᱦᱟ ᱨᱮ ᱦᱤᱡᱩᱜᱼᱟ ᱚᱞ, ᱚᱱᱟ ᱚᱞ ᱦᱚᱸ ᱥᱤᱞᱮᱠᱴ ᱠᱟᱛᱮ ᱫᱚᱦᱚ ᱠᱟᱜ ᱯᱮ, ᱪᱮᱫᱟᱜ ᱥᱮ ᱡᱟᱵ ᱡᱟᱵ ᱵᱷᱤᱰᱤᱭᱳᱧ ᱰᱟᱞᱟᱣᱟ ᱡᱚᱛᱚ ᱠᱷᱚᱱ ᱞᱟᱦᱟ ᱨᱮ ᱱᱳᱴᱤᱯᱷᱤᱠᱮᱥᱚᱱ ᱯᱮ ᱧᱟᱢᱟ᱾ ᱡᱮᱭᱥᱮ ᱠᱤ ᱟᱯᱮ ᱡᱚᱛᱚ ᱯᱮ ᱵᱟᱲᱟᱭᱟ, ᱤᱧ ᱦᱟᱢᱮᱥᱟ ᱤᱧᱟᱹᱜ ᱭᱩᱴᱤᱭᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱦᱟᱢᱮᱥᱟ ᱢᱳᱴᱤᱵᱷᱮᱴᱤᱵᱷ, ᱤᱱᱯᱷᱚᱨᱢᱮᱴᱤᱵᱷ ᱭᱟ ᱛᱚ ᱯᱷᱤᱨ ᱵᱞᱚᱜ ᱵᱷᱤᱰᱤᱭᱳᱧ ᱟᱹᱜᱩᱭᱮᱫᱟ᱾ ᱟᱨ ᱛᱤᱦᱤᱧ ᱫᱚ ᱚᱱᱠᱟᱱ ᱮᱠᱴᱚᱨ ᱵᱟᱨᱮ ᱛᱤᱧ ᱞᱟᱹᱭ ᱯᱮᱭᱟ, ᱥᱟᱱᱛᱷᱟᱞᱤ video actor, album actor, film actor ᱵᱟᱨᱮ ᱛᱤᱧ ᱞᱟᱹᱭ ᱯᱮᱭᱟ, ᱡᱟᱦᱟᱸᱭ ᱫᱚ ᱵᱟᱨ ᱵᱷᱟᱥᱟ ᱨᱮ ᱞᱟᱜᱽᱵᱷᱟᱜᱽ ᱢᱮᱱ ᱠᱮᱭᱟ ᱵᱚᱞᱮ ᱵᱟᱨᱭᱟ ᱵᱷᱟᱥᱟ ᱨᱮ ᱮᱞᱵᱟᱢ ᱨᱮ ᱨᱟᱡᱽ ᱟᱠᱟᱫᱟᱭ, ᱢᱮᱱ ᱫᱟᱲᱮᱭᱟᱜᱼᱟ ᱢᱤᱫᱴᱮᱱ ᱥᱟᱱᱛᱷᱟᱞᱤ ᱨᱮ ᱟᱨ ᱢᱤᱫᱴᱮᱱ ᱦᱳ ᱨᱮ᱾ ᱦᱮᱸ, ᱟᱵᱚ ᱜᱟᱞᱢᱟᱨᱟᱜ ᱠᱟᱱᱟ ᱵᱚᱱ ᱨᱟᱡᱩ ᱨᱟᱡᱽ ᱵᱤᱨᱩᱞᱤᱭᱟ᱾ ᱵᱟᱪᱮᱢ ᱴᱷᱤᱠᱟᱹᱭᱤᱧ ᱠᱟᱱ ᱥᱮᱫᱟᱭ ᱯᱮᱲᱟ ᱱᱟ, ᱠᱚᱦᱚᱸ ᱡᱩᱨᱩ ᱥᱤᱠ ᱥᱮᱫᱟᱭ ᱥᱟᱸᱜᱟᱛ ᱠᱚᱲᱟ ᱱᱟ᱾ ᱢᱟᱥᱮ ᱢᱟᱨᱮ ᱪᱤᱱᱦᱟᱹᱯ ᱢᱮᱱᱛᱤᱧ ᱥᱟᱸᱜᱟᱛᱟᱢ ᱠᱟᱱ, ᱢᱟᱥᱮ ᱢᱟᱨᱮ ᱪᱤᱱᱦᱟᱹᱯ ᱢᱮᱱᱛᱤᱧ ᱥᱟᱸᱜᱟᱛᱟᱢ ᱠᱟᱱ᱾ ᱵᱷᱤᱰᱤᱭᱳ ᱨᱤᱧ ᱞᱟᱹᱭ ᱯᱮᱭᱟ ᱠᱤ ᱱᱩᱭ ᱨᱟᱡᱩ ᱨᱟᱡᱽ ᱵᱤᱨᱩᱞᱤ ᱩᱱᱤ ᱚᱠᱟᱨᱮᱱ ᱠᱟᱱᱟᱭ ᱟᱨ ᱩᱱᱤ ᱚᱠᱟᱨᱮ ᱱᱤᱛᱚᱜ ᱛᱟᱦᱮᱱᱟ᱾ ᱟᱯᱮ ᱡᱚᱛᱚ ᱵᱟᱲᱟᱭ ᱞᱟᱹᱜᱤᱫ ᱤᱧ ᱞᱟᱹᱭ ᱯᱮᱭᱟ, ᱨᱟᱡᱩ ᱨᱟᱡᱽ ᱵᱤᱨᱩᱞᱤ, ᱢᱮᱱ ᱠᱮᱭᱟᱢ ᱨᱟᱡᱩ ᱨᱟᱡᱽ ᱵᱤᱨᱩᱞᱤ ᱫᱚ ᱢᱤᱫᱴᱮᱱ ᱮᱥᱴᱤ ᱥᱚᱢᱩᱫᱟᱭ ᱠᱷᱚᱱ ᱜᱮ ᱢᱮᱱᱟᱭᱟ᱾ ᱢᱮᱱ ᱠᱮᱭᱟᱢ ᱡᱷᱟᱲᱠᱷᱚᱸᱰ ᱨᱮᱵᱚᱱ ᱧᱮᱞ ᱠᱷᱟᱱ 32ᱴᱤ ᱢᱮᱱᱟᱜ ᱠᱚᱣᱟ ᱡᱚᱱᱡᱟᱛᱤ, ᱡᱟᱦᱟᱸᱭ ᱫᱚ ᱚᱱᱩᱥᱩᱪᱤᱛ ᱡᱚᱱᱡᱟᱛᱤ ᱨᱮᱱᱟᱜ ᱫᱚᱨᱡᱟ ᱨᱮ ᱢᱮᱱᱟᱜ ᱠᱚᱣᱟ, ᱮᱥᱴᱤ ᱠᱮᱴᱟᱜᱚᱨᱤ ᱨᱮ ᱢᱮᱱᱟᱜ ᱠᱚᱣᱟ᱾ ᱚᱱᱟ ᱨᱮᱜᱮ ᱢᱤᱫᱴᱮᱱ ᱠᱚ ᱦᱤᱡᱩᱜ ᱠᱟᱱᱟ ᱦᱳ ᱡᱚᱱᱡᱟᱛᱤ᱾ ᱨᱟᱡᱩ ᱨᱟᱡᱽ ᱵᱤᱨᱩᱞᱤ ᱫᱚ ᱦᱳ ᱡᱚᱱᱡᱟᱛᱤ ᱠᱷᱚᱱ ᱜᱮ ᱵᱤᱞᱚᱝ ᱮᱫᱟ, ᱩᱱᱤ ᱫᱚ ᱦᱳ ᱠᱟᱱ ᱜᱮᱭᱟᱭ᱾ ᱤᱥᱤᱞᱤᱭᱮ ᱩᱱᱤ ᱫᱚ ᱥᱟᱱᱛᱷᱟᱞᱤ ᱠᱮ ᱥᱟᱛᱷ ᱥᱟᱛᱷ ᱦᱳ ᱮᱞᱵᱟᱢ ᱨᱮᱦᱚᱸ ᱟᱭᱢᱟ ᱡᱟᱫᱟᱭ ᱠᱟᱹᱢᱤ ᱟᱠᱟᱫᱟ᱾ ᱜᱟᱢᱟᱨᱮ ᱜᱟᱢᱟᱨᱮ ᱡᱟᱨᱜᱮ ᱡᱟᱯᱩᱲ ᱜᱟᱢᱟᱨᱮ ᱞᱩᱢᱮᱱᱟ ᱞᱟᱝ ᱡᱩᱲᱤ ᱦᱟᱭ ᱨᱮ᱾ ᱜᱟᱢᱟᱨᱮ ᱜᱟᱢᱟᱨᱮ ᱡᱟᱨᱜᱮ ᱡᱟᱯᱩᱲ ᱜᱟᱢᱟᱨᱮ ᱞᱩᱢᱮᱱᱟ ᱞᱟᱝ ᱡᱩᱲᱤ ᱦᱟᱭ ᱨᱮ᱾ ᱨᱟᱥᱟ ᱜᱮ ᱟᱫᱚ ᱛᱟᱱ ᱥᱩᱥᱩᱱ ᱜᱮ ᱥᱩᱠᱩᱧ ᱛᱟᱱ ᱟᱸᱫᱚ ᱪᱩᱲᱤ ᱥᱟᱹᱲᱤ ᱛᱟᱱ᱾ ᱨᱟᱡᱩ ᱨᱟᱡᱽ ᱵᱤᱨᱩᱞᱤ ᱫᱚ ᱞᱟᱜᱽᱵᱷᱟᱜᱽ ᱢᱮᱱ ᱫᱟᱲᱮᱭᱟᱜᱼᱟᱢ ᱥᱟᱱᱛᱷᱟᱞᱤ ᱤᱱᱰᱟᱥᱴᱨᱤ ᱡᱚᱜᱚᱛ ᱨᱮᱫᱚ 20 ᱥᱟᱞ ᱠᱷᱚᱱᱮ ᱠᱟᱹᱢᱤᱭᱮᱫᱟ᱾ ᱟᱭᱢᱟ ᱫᱤᱱ ᱠᱷᱚᱱ ᱜᱮ ᱱᱩᱭᱮ ᱠᱟᱹᱢᱤ ᱠᱟᱱᱟ᱾ ᱟᱨ ᱱᱩᱭ ᱫᱚ ᱱᱩᱭᱟᱜ ᱡᱟᱫᱟ ᱱᱩᱭᱟᱜ ᱱᱮᱢ ᱟᱨ ᱯᱷᱮᱢ ᱯᱨᱚᱥᱤᱫᱷᱤ ᱢᱮᱱᱟᱜ ᱛᱟᱭᱟ ᱠᱤ ᱱᱩᱭ ᱵᱚᱦᱩᱛ ᱵᱟᱨ ᱡᱟᱢᱥᱮᱫᱽᱯᱩᱨ ᱨᱮ ᱦᱩᱭᱩᱜ ᱠᱟᱱ ᱟᱭᱤᱥᱯᱷᱟ, ᱢᱮᱱ ᱠᱮᱭᱟᱢ AISFA, All India Santhali Film Association ᱠᱮ ᱵᱮᱱᱟᱨ ᱛᱟᱞᱮ ᱚᱸᱰᱮ ᱡᱟᱵ ᱦᱩᱭᱩᱜ ᱠᱟᱱᱟ ᱯᱨᱳᱜᱨᱟᱢ, ᱚᱱᱟᱨᱮ ᱵᱮᱥᱴ ᱥᱤᱝᱜᱟᱨ, ᱵᱮᱥᱴ actor, best movie, best director ᱨᱮᱱᱟᱜ ᱮᱣᱟᱨᱰ ᱠᱚ ᱮᱢᱟ ᱠᱚ ᱠᱟᱱᱟ, ᱚᱱᱟ ᱯᱨᱳᱜᱨᱟᱢ ᱨᱮ ᱠᱟᱹᱭ ᱫᱟᱯᱷᱟ ᱵᱷᱟᱜᱮ ᱦᱟᱛᱟᱣ ᱠᱟᱫᱟ᱾ ᱟᱨ ᱥᱴᱮᱡᱽ ᱨᱮ ᱟᱭᱢᱟ ᱫᱚᱢ ᱮᱠ ᱥᱮ ᱵᱟᱲᱠᱟᱨ ᱮᱠ ᱢᱚᱱᱢᱳᱦᱚᱠ ᱯᱨᱚᱥᱛᱩᱛᱤ ᱮᱢ ᱠᱟᱫᱟ, ᱯᱨᱮᱡᱮᱱᱴᱮᱥᱚᱱ ᱮ ᱮᱢ ᱠᱟᱫᱟ, ᱢᱮᱱ ᱠᱮᱭᱟᱢ ᱰᱟᱱᱥ ᱮᱠ ᱥᱮ ᱵᱟᱲᱠᱟᱨ ᱮᱠ ᱮ ᱮᱢ ᱠᱟᱫᱟ᱾ ᱨᱮᱰᱤ ᱠᱟᱛᱮ ᱟᱢ ᱠᱤᱧ ᱦᱚᱨᱚᱜ ᱛᱟᱢᱟ, ᱢᱮᱱᱮᱛᱮ ᱟᱢ ᱴᱷᱚᱨ ᱫᱟᱲᱮ ᱛᱟᱨᱟᱢ, ᱟᱢ ᱪᱤᱢᱱᱟ ᱵᱮᱥᱤᱧ ᱱᱟᱢ ᱡᱟᱢᱟ᱾ ᱵᱮᱥ ᱞᱮᱠᱟ ᱜᱮ ᱤᱱᱟᱹ ᱠᱟᱡᱤ ᱫᱚ ᱟᱧ ᱤᱛᱩᱣᱟᱱᱟ, ᱟᱞᱚᱢ ᱪᱤᱱᱛᱟᱹ ᱵᱟᱵᱟ ᱟᱧ ᱱᱮ ᱥᱮᱴᱮᱨ ᱡᱟᱱᱟ᱾ ᱵᱮᱥ ᱞᱮᱠᱟ ᱜᱮ ᱤᱱᱟᱹ ᱠᱟᱡᱤ ᱫᱚ ᱟᱧ ᱤᱛᱩᱣᱟᱱᱟ, ᱟᱞᱚᱢ ᱪᱤᱱᱛᱟᱹ᱾ ᱨᱟᱡᱩ ᱨᱟᱡᱽ ᱵᱤᱨᱩᱞᱤ ᱫᱚ ᱣᱮᱥᱴ ᱥᱤᱝᱵᱷᱩᱢ, ᱢᱮᱱ ᱠᱮᱭᱟᱢ ᱯᱚᱥᱪᱤᱢ ᱥᱤᱝᱵᱷᱩᱢ ᱨᱮᱱ ᱠᱟᱱᱟᱭ᱾ ᱟᱨ ᱟᱛᱳ ᱛᱟᱠᱚ ᱫᱚ ᱥᱮᱨᱮᱝ ᱵᱤᱞ᱾ ᱱᱩᱭᱟᱜ ᱯᱨᱮᱡᱮᱱᱴ ᱮᱰᱨᱮᱥ ᱫᱚ, ᱱᱤᱛᱚᱜ ᱫᱚ ᱱᱩᱭ ᱯᱨᱮᱡᱮᱱᱴ ᱨᱮ ᱱᱩᱭ ᱵᱳᱠᱟᱨᱳ ᱰᱤᱥᱴᱨᱤᱠᱴ ᱨᱮ ᱛᱟᱦᱮᱱ ᱠᱟᱱᱟ᱾ ᱵᱟᱲᱟᱭ ᱜᱮᱭᱟᱵᱚᱱ ᱵᱳᱠᱟᱨᱳ ᱥᱴᱤᱞ ᱥᱤᱴᱤ ᱟᱹᱰᱤ ᱯᱷᱮᱢᱟᱥ ᱢᱮᱱᱟᱜᱼᱟ, ᱵᱳᱠᱟᱨᱳ ᱨᱮ ᱛᱟᱦᱮᱱ ᱠᱟᱱᱟ᱾ ᱟᱨ ᱢᱮᱱ ᱠᱮᱭᱟᱢ ᱩᱱᱠᱩ ᱯᱩᱞᱤᱥ ᱥᱴᱮᱥᱚᱱ ᱯᱟᱲᱟᱜ ᱠᱟᱱ ᱛᱟᱠᱚᱣᱟ ᱢᱟᱨᱟᱜ ᱯᱷᱟᱹᱲᱤ, ᱢᱤᱫᱴᱮᱱ ᱡᱟᱭᱜᱟ ᱢᱮᱱᱟᱜᱼᱟ, ᱛᱷᱟᱱᱟ ᱢᱮᱱᱟᱜᱼᱟ ᱢᱟᱨᱟᱜ ᱯᱷᱟᱹᱲᱤ, ᱚᱸᱰᱮ ᱨᱮᱜᱮ ᱩᱱᱠᱩ ᱛᱷᱟᱱᱟ ᱯᱟᱲᱟᱜ ᱠᱟᱱᱟ᱾ ᱟᱨ ᱯᱳᱥᱴ ᱯᱟᱲᱟᱜ ᱠᱟᱱᱟ ᱥᱤᱣᱟᱱᱰᱤ᱾ ᱟᱨ ᱟᱛᱳ ᱫᱚ ᱯᱟᱲᱟᱜ ᱠᱟᱱᱟ ᱵᱟᱸᱥᱜᱳᱨᱟ, ᱵᱟᱸᱥᱜᱳᱲᱟ ᱦᱚᱸᱠᱚ ᱢᱮᱛᱟᱜᱼᱟ᱾ ᱱᱚᱣᱟ ᱫᱚ ᱵᱳᱠᱟᱨᱳ ᱰᱤᱥᱴᱨᱤᱠᱴ ᱨᱮᱜᱮ ᱢᱮᱱᱟᱜᱼᱟ᱾ ᱢᱟ ᱛᱚᱵᱮ ᱟᱯᱮ ᱴᱷᱮᱱ ᱠᱷᱚᱱ ᱩᱢᱤᱫ ᱢᱮᱱᱟᱜᱼᱟ, ᱟᱯᱮ ᱯᱮ ᱠᱩᱥᱤ ᱟᱠᱟᱫᱟ ᱱᱚᱣᱟ ᱵᱷᱤᱰᱤᱭᱳ, ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨᱦᱚᱸ ᱟᱹᱰᱤ ᱞᱚᱜᱚᱱ ᱵᱚᱱ ᱧᱟᱯᱟᱢᱚᱜ ᱠᱟᱱᱟ ᱱᱮᱠᱥᱴ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱛᱚᱵᱮ ᱡᱚᱦᱟᱨ᱾